ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱫᱚ ᱨᱟᱛ ᱜᱟᱹᱰᱤ ᱞᱤᱧ ᱧᱮᱞ ᱦᱚᱪᱚ ᱯᱮ ᱛᱟᱵᱚᱱᱟ᱾ ᱦᱳᱭ᱾ ᱟᱹᱰᱤ ᱫᱤᱱ ᱠᱷᱚᱱ ᱟᱥᱟ ᱛᱟᱦᱮᱸ ᱠᱟᱱᱟ ᱨᱟᱛ ᱜᱟᱹᱰᱤ ᱛᱤᱥ ᱞᱤᱧ ᱧᱮᱞ ᱦᱚᱪᱚ ᱯᱮ ᱛᱟᱵᱚᱱᱟ ᱟᱯᱮ ᱠᱚ᱾ ᱦᱳᱭ᱾ ᱛᱚ ᱛᱮᱦᱮᱧ ᱦᱟᱸᱜ ᱚᱱᱟ ᱟᱥᱟ ᱯᱩᱨᱟᱹᱣ ᱠᱟᱱᱟ, ᱢᱮᱱᱫᱚ ᱦᱚᱞᱟᱱᱚᱜ ᱨᱟᱛ ᱧᱮᱧᱮᱞ ᱞᱮ ᱪᱟᱞᱟᱣ ᱞᱮᱱᱟ᱾ ᱥᱩᱨ ᱨᱮ, ᱥᱟᱺᱜᱤᱧ ᱫᱚ ᱵᱟᱝᱟ, ᱥᱩᱨ ᱨᱮ ᱵᱤᱴᱤ ᱦᱚᱸᱭ ᱪᱟᱞᱟᱣ ᱞᱮᱱᱟᱭ᱾ ᱟᱨ ᱥᱟᱺᱜᱤᱧ ᱪᱮᱫ ᱮᱢ ᱪᱟᱞᱟᱜᱼᱟ ᱵᱤᱴᱤ ᱤᱫᱤ ᱠᱟᱛᱮ, ᱟᱹᱰᱤ ᱮᱴᱠᱮᱴᱚᱬᱮ, ᱵᱤᱴᱤ ᱵᱟᱢ ᱥᱟᱢᱵᱲᱟᱣ ᱫᱟᱲᱮᱭᱟᱭᱟ᱾ ᱚᱱᱟ ᱠᱷᱟᱹᱛᱤᱨ ᱥᱩᱨ ᱨᱮᱞᱮ ᱪᱟᱞᱟᱣᱟ, ᱚᱸᱰᱮ ᱧᱮᱞ ᱠᱮᱜᱼᱟ ᱞᱮ ᱡᱟᱦᱟᱸ ᱞᱮᱠᱟ ᱥᱤᱪᱩᱭᱮᱥᱚᱱ, ᱟᱹᱰᱤ ᱦᱟᱦᱟᱲᱟ᱾ ᱯᱩᱨᱟᱹ ᱦᱟᱦᱟᱲᱟ ᱢᱟᱱᱮ᱾ ᱢᱟᱱᱮ ᱨᱟᱛ ᱜᱟᱹᱰᱤ ᱠᱚ ᱜᱚᱦᱚᱲᱮᱜᱼᱟ, ᱡᱟᱦᱟᱸ ᱛᱤᱱᱟᱹᱜ ᱦᱚᱲ ᱮᱱᱮᱡᱮᱜᱼᱟ ᱠᱚ ᱩᱱᱟᱹᱜ ᱦᱚᱲ᱾ ᱨᱟᱛ ᱜᱟᱹᱰᱤ ᱜᱚᱦᱚᱲ ᱨᱮ ᱚᱠᱚᱭ ᱠᱚ ᱢᱮᱱᱟᱜ ᱠᱚᱣᱟ ᱵᱟᱹᱱᱩᱜ ᱠᱚᱣᱟ ᱚᱱᱟ ᱢᱟ ᱵᱟᱹᱞᱤᱧ ᱴᱷᱤᱠᱟᱹ ᱞᱮᱜᱼᱟ, ᱢᱮᱱᱠᱷᱟᱱ ᱮᱱᱮᱡᱮᱫ ᱛᱟᱦᱮᱸᱫ ᱠᱚ ᱡᱟᱦᱟᱸᱭ, ᱵᱟᱯ ᱨᱮ, ᱮᱠᱷᱮᱱ ᱥᱟᱱᱛᱟᱲ, ᱮᱠᱷᱮᱱ ᱥᱟᱱᱛᱟᱲ ᱟᱵᱚ ᱠᱷᱮᱨᱣᱟᱲ ᱦᱚᱯᱚᱱ, ᱴᱟᱢᱟᱠ ᱛᱩᱢᱫᱟᱜ ᱟᱛᱮᱫ, ᱞᱩᱦᱩᱠ ᱟᱛᱮᱫ ᱱᱚᱝᱠᱟ ᱠᱚ ᱢᱟᱛᱟᱣ ᱪᱟᱵᱟ ᱟᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ, ᱵᱟᱯ ᱨᱮ᱾ ᱥᱟᱺᱜᱤᱧ ᱠᱷᱚᱡ ᱡᱩᱫᱤ ᱚᱠᱚᱭ ᱟᱸᱡᱚᱢᱟᱭ ᱪᱮᱫ ᱦᱩᱭᱩᱜ ᱠᱟᱱᱟ, ᱩᱱᱤ ᱵᱷᱟᱹᱵᱤᱭᱟᱭ ᱵᱟᱯᱞᱟᱜ ᱠᱟᱱᱟ ᱠᱚ᱾ ᱵᱟᱯᱞᱟᱜ ᱠᱟᱱᱟ ᱠᱚ ᱪᱮᱫ ᱪᱚᱝ, ᱫᱚᱝ ᱮᱱᱮᱡ ᱠᱚ ᱦᱩᱭᱩᱜ ᱠᱟᱱᱟ, ᱯᱩᱨᱟᱹ ᱦᱟᱯᱮ ᱞᱮᱦᱮᱨ ᱪᱟᱞᱟᱜ᱾ ᱠᱚᱫᱚᱨ ᱟᱛᱮ ᱠᱚ ᱮᱱᱮᱡᱮᱫ ᱫᱚ᱾ ᱛᱟᱢᱥᱟ ᱮᱱᱮᱡ ᱠᱚ ᱯᱟᱞᱮ ᱦᱩᱭᱩᱜ ᱠᱟᱱᱟ ᱚᱠᱟᱨᱮ᱾ ᱦᱳᱭ᱾ ᱫᱩᱞᱟᱹᱴ ᱦᱩᱭᱩᱜ ᱠᱟᱱᱟ ᱯᱟᱞᱮ, ᱢᱟᱹᱭᱤᱠ ᱠᱚ ᱥᱟᱰᱮ ᱠᱟᱱᱟ᱾ ᱦᱟᱞᱚ ᱪᱤᱠᱟᱞᱚ᱾ ᱦᱟᱞᱚ ᱪᱤᱠᱟᱞᱚ᱾ ᱵᱟᱯ ᱨᱮ, ᱟᱨ ᱚᱱᱮ ᱡᱮ ᱞᱟᱹᱰᱩ ᱠᱚ ᱪᱟᱯᱟᱫᱮᱜᱼᱟ ᱨᱟᱛ ᱜᱟᱹᱰᱤ ᱪᱮᱛᱟᱱ ᱠᱷᱚᱡ, ᱢᱟᱱᱮ ᱚᱱᱟ ᱫᱚ ᱠᱩᱥᱤ ᱥᱮ ᱪᱮᱫ? ᱚᱱᱟ ᱡᱟᱦᱟᱸ ᱠᱚ ᱥᱟᱵ ᱧᱟᱢᱮᱜᱼᱟ, ᱚᱱᱮ ᱵᱟᱨᱭᱟ ᱯᱮᱭᱟ ᱠᱚ ᱥᱟᱵ ᱧᱟᱢ, ᱟᱨ ᱵᱟᱫ ᱵᱟᱹᱠᱤ ᱢᱟ ᱧᱩᱨᱩᱜ ᱠᱟᱱᱟ᱾ ᱚᱱᱟ ᱢᱟᱠᱚ ᱟᱫᱷᱟ ᱢᱟᱠᱚ ᱞᱮᱵᱮᱫ ᱤᱫᱤᱭᱟ, ᱚᱱᱟ ᱞᱮᱵᱮᱫ ᱛᱩᱞᱩᱡ ᱦᱚᱸ ᱚᱱᱟ ᱡᱟᱸᱜᱟ ᱞᱟᱛᱟᱨ ᱠᱷᱚᱱᱤᱧ ᱧᱮᱞ ᱠᱮᱫ ᱠᱚᱣᱟ, ᱜᱚᱦᱚᱲ ᱩᱰᱩᱠ ᱠᱟᱛᱮᱫ ᱠᱚ ᱡᱚᱢᱮᱜᱼᱟ᱾ ᱵᱟᱯᱟ᱾ ᱢᱟᱱᱮ ᱟᱹᱰᱤ ᱢᱟᱨᱟᱝ ᱯᱩᱱᱭᱚ ᱦᱩᱭᱩᱜ ᱛᱟᱠᱚᱣᱟ᱾ ᱚᱱᱟ ᱫᱚ ᱢᱟᱱᱮ ᱯᱩᱱᱭᱚ ᱢᱮᱱᱛᱮ ᱠᱚ ᱞᱟᱹᱭᱟ ᱡᱮ ᱚᱱᱟ ᱫᱚ ᱵᱷᱚᱜᱚᱵᱟᱱᱟᱜ ᱵᱷᱳᱜᱽ ᱠᱟᱱᱟ᱾ ᱚᱱᱟ ᱫᱚ ᱵᱷᱚᱜᱚᱵᱟᱱᱟᱜ ᱵᱷᱳᱜᱽ ᱠᱟᱱᱟ ᱥᱮ ᱵᱟᱝ, ᱚᱱᱟ ᱢᱟ ᱵᱟᱹᱧ ᱞᱟᱹᱭᱟ᱾ ᱚᱱᱟ ᱫᱚ ᱠᱤᱨᱤᱧ ᱠᱟᱛᱮᱫ ᱠᱚ ᱤᱫᱤ ᱞᱮᱜᱼᱟ, ᱨᱟᱛ ᱜᱟᱹᱰᱤ ᱪᱮᱛᱟᱱ ᱨᱮᱠᱚ ᱚᱸᱰᱮ ᱠᱚ ᱫᱮᱡ ᱮᱱ ᱛᱮᱠᱚ ᱫᱮᱡ ᱮᱱ ᱛᱮᱠᱚ ᱚᱸᱰᱮ ᱠᱷᱚᱡ ᱠᱚ ᱪᱟᱯᱟᱫᱮᱜᱼᱟ᱾ ᱪᱮᱫ ᱦᱚᱸ ᱚᱱᱟ ᱫᱚ ᱵᱚᱸᱜᱟ ᱯᱷᱚᱸᱜᱟ ᱵᱟᱝᱟ, ᱵᱚᱸᱜᱟ ᱨᱮᱦᱚᱸ ᱚᱠᱟ ᱠᱚ ᱵᱚᱸᱜᱟ ᱠᱟᱜᱼᱟ, ᱚᱱᱟ ᱢᱤᱫᱴᱟᱝ ᱵᱟᱨᱭᱟ ᱠᱚ ᱵᱚᱸᱜᱟ᱾ ᱟᱫᱚ ᱚᱱᱟ ᱵᱷᱟᱹᱵᱤ ᱜᱮ ᱢᱤᱫᱴᱟᱝ, ᱚᱱᱮ ᱡᱮ ᱢᱤᱫ ᱵᱩᱨᱟᱹ ᱠᱚ ᱤᱫᱤ ᱠᱟᱜᱼᱟ, ᱚᱱᱟ ᱫᱚ ᱦᱟᱸᱜ ᱵᱚᱸᱜᱟ ᱵᱷᱳᱜᱽ ᱠᱟᱱᱟ᱾ ᱟᱫᱚ ᱠᱚ ᱪᱟᱯᱟᱫᱮᱜᱼᱟ, ᱚᱱᱟ ᱞᱮᱵᱮᱫ ᱟᱛᱮᱫ ᱨᱮᱦᱚᱸ ᱚᱱᱟ ᱠᱚᱦᱚᱸ ᱦᱟᱞᱟᱝ ᱠᱟᱛᱮᱫ ᱠᱚ ᱡᱚᱢᱮᱜᱼᱟ᱾ ᱤᱧᱟᱹᱜ ᱠᱟᱴᱟ ᱴᱷᱮᱱ ᱢᱤᱫᱴᱟᱝ ᱦᱮᱡ ᱮᱱᱟ᱾ ᱦᱟᱞᱟᱝ ᱤᱫᱤ ᱠᱮᱜᱼᱟ ᱠᱚ ᱥᱮ? ᱢᱤᱫᱴᱤᱡ ᱦᱚᱲᱮ ᱦᱟᱞᱟᱝ ᱤᱫᱤ ᱠᱮᱜᱼᱟ, ᱦᱟᱞᱟᱝ ᱟᱹᱧ ᱢᱮᱱᱛᱮ ᱵᱤᱴᱤ ᱵᱟᱠᱷᱨᱟ, ᱟᱨ ᱢᱤᱫᱴᱤᱡ ᱦᱚᱲ ᱦᱮᱡ ᱮᱱᱛᱮ ᱨᱮᱡ ᱤᱫᱤ ᱠᱤᱫᱤᱧᱟ᱾ ᱛᱚ ᱚᱱᱮ ᱚᱱᱠᱟ ᱠᱟᱛᱷᱟ, ᱟᱹᱰᱤ ᱡᱳᱨᱥᱳᱨ ᱚᱱᱟ ᱨᱮᱯᱮᱡ ᱟᱛᱮᱫ ᱠᱚ ᱡᱚᱢᱮᱫ ᱛᱟᱦᱮᱸᱜᱼᱟ ᱚᱱᱟ ᱡᱚ ᱞᱟᱹᱰᱩ᱾ ᱟᱨ ᱡᱟᱦᱟᱸ ᱛᱤᱱᱟᱹᱜ ᱦᱚᱲ ᱜᱮ ᱚᱸᱰᱮ ᱠᱚ ᱡᱟᱣᱨᱟ ᱞᱮᱱᱟ, ᱯᱨᱟᱭ ᱟᱵᱚ ᱥᱟᱱᱛᱟᱲ ᱜᱮ ᱵᱟᱹᱲᱛᱤ ᱫᱚ᱾ ᱫᱤᱠᱩ ᱠᱷᱚᱱ ᱫᱚ ᱥᱟᱱᱛᱟᱲ ᱵᱟᱹᱲᱛᱤ᱾ ᱟᱨ ᱮᱱᱮᱡ ᱟᱠᱷᱲᱟ ᱨᱮ ᱚᱸᱰᱮ ᱯᱩᱭᱞᱩ ᱯᱩᱭᱞᱩ ᱫᱚ ᱪᱟᱱᱥ ᱧᱟᱢᱚᱜ ᱠᱟᱱ ᱛᱟᱦᱮᱸᱜᱼᱟ, ᱯᱚᱨᱮ ᱯᱚᱨᱮᱛᱮ ᱟᱹᱭᱩᱵ ᱤᱫᱤᱭᱮᱱᱟ ᱡᱚᱠᱷᱚᱱ, ᱚᱸᱰᱮ ᱪᱟᱱᱥ ᱵᱟᱝ ᱧᱟᱢ ᱞᱮᱱᱟ᱾ ᱟᱞᱮ ᱢᱟ ᱵᱚᱛᱚᱨ ᱛᱮᱞᱮ ᱦᱮᱡ ᱮᱱᱟ, ᱟᱹᱭᱩᱵ ᱵᱚᱛᱚᱨ ᱛᱮ᱾ ᱦᱟᱹᱛᱤ ᱵᱚᱛᱚᱨ ᱛᱮ ᱵᱤᱨ ᱠᱚᱨᱮ ᱦᱟᱹᱛᱤ ᱠᱚᱠᱚ ᱜᱷᱮᱨᱟᱣ ᱞᱮᱭᱟ, ᱵᱤᱨ ᱦᱚᱨ ᱛᱮᱞᱮ ᱪᱟᱞᱟᱣ ᱞᱮᱱᱟ᱾ ᱦᱳᱭ᱾ ᱟᱫᱚ ᱪᱟᱱᱥ ᱵᱟᱝ ᱧᱟᱢ ᱞᱮᱱᱟ, ᱱᱚᱝᱠᱟ ᱵᱷᱤᱲ ᱮᱱᱟ, ᱢᱟᱱᱮ ᱮᱱᱮᱡ ᱟᱠᱷᱲᱟ ᱨᱮ, ᱵᱟᱯ ᱨᱮ, ᱯᱩᱨᱟᱹ ᱦᱚᱨ ᱦᱟᱱᱟ ᱯᱟᱥᱴᱟ ᱠᱷᱚᱱ ᱱᱟᱣᱟ ᱯᱟᱥᱴᱟ᱾ ᱵᱚᱥ ᱢᱩᱪᱟᱹᱫ, ᱯᱩᱞᱤᱥ ᱠᱚᱠᱚ ᱜᱷᱮᱨᱟᱣ ᱠᱮᱜᱼᱟ, ᱵᱚᱥ ᱢᱩᱪᱟᱹᱫ ᱨᱮ ᱵᱟᱝ ᱪᱟᱞᱟᱣ ᱞᱮᱱᱟ, ᱚᱱᱠᱟᱛᱮ ᱮᱴᱟᱜ ᱦᱚᱨ ᱛᱮᱠᱚ ᱯᱟᱥ ᱠᱮᱜᱼᱟ ᱵᱚᱥ᱾ ᱟᱨ ᱧᱤᱫᱟᱹ ᱵᱮᱲᱟ ᱟᱨᱦᱚᱸ ᱚᱨᱠᱮᱥᱴᱨᱟ ᱦᱩᱭᱱᱟ᱾ ᱥᱟᱱᱛᱟᱲ ᱚᱨᱠᱮᱥᱴᱨᱟ᱾ ᱧᱤᱫᱟᱹ ᱵᱮᱲᱟ ᱥᱟᱱᱛᱟᱲ ᱚᱨᱠᱮᱥᱴᱨᱟ ᱦᱩᱭᱱᱟ᱾ ᱟᱵᱚ ᱚᱠᱚᱭ ᱠᱚᱠᱚ ᱡᱟᱣᱨᱟ ᱞᱮᱱᱟ ᱵᱟᱹᱧ ᱵᱟᱰᱟᱭ ᱜᱚᱫ ᱠᱟᱜᱼᱟ, ᱢᱮᱱᱠᱷᱟᱱ ᱚᱨᱠᱮᱥᱴᱨᱟ ᱦᱩᱭᱱᱟ, ᱱᱚᱣᱟᱧ ᱟᱸᱡᱚᱢ ᱞᱮᱜᱼᱟ᱾ ᱤᱧ ᱫᱚ ᱦᱟᱸᱜ ᱵᱟᱹᱧ ᱪᱟᱞᱟᱣ ᱟᱠᱟᱱᱟ᱾ ᱛᱚ ᱥᱟᱱᱛᱟᱲᱟᱜ ᱯᱨᱳᱜᱨᱟᱢ ᱜᱮ ᱚᱸᱰᱮ ᱫᱚ ᱞᱟᱹᱭ ᱞᱮᱠᱷᱟᱱ ᱫᱚ ᱥᱟᱱᱛᱟᱲᱟᱜ ᱯᱨᱳᱜᱨᱟᱢ ᱜᱮ, ᱠᱷᱟᱹᱞᱤ ᱧᱩᱛᱩᱢ ᱜᱮ ᱦᱟᱸᱜ ᱪᱷᱟᱹᱛᱤᱠ ᱠᱚᱫᱚ, ᱯᱨᱳᱜᱨᱟᱢ ᱥᱟᱱᱛᱟᱲ ᱜᱮ, ᱚᱨᱠᱮᱥᱴᱨᱟ ᱠᱚ ᱟᱨ ᱮᱱᱮᱡ ᱥᱮᱨᱮᱧ ᱠᱚᱨᱮ ᱦᱚᱸ ᱥᱟᱱᱛᱟᱲ ᱜᱮ᱾ ᱚᱱᱟ ᱥᱟᱱᱛᱟᱲ ᱮᱨᱤᱭᱟ ᱜᱮ ᱦᱟᱸᱜ ᱡᱟᱦᱟᱸ ᱨᱮ ᱦᱩᱭᱱᱟ ᱥᱟᱹᱨᱩᱢᱩᱲᱟ ᱯᱚᱧᱪᱟᱭᱮᱛ ᱨᱮ, ᱚᱱᱟ ᱫᱚ ᱥᱟᱱᱛᱟᱲ ᱮᱨᱤᱭᱟ ᱠᱟᱱᱟ, ᱥᱟᱱᱛᱟᱲ ᱦᱚᱲ ᱜᱮ ᱵᱟᱹᱲᱛᱤ ᱢᱮᱱᱟᱜ ᱠᱚᱣᱟ᱾ ᱟᱫᱚ ᱚᱱᱟᱜᱮ ᱦᱟᱦᱟᱲᱟ ᱵᱩᱡᱷᱟᱹᱣᱮᱱᱟ, ᱵᱟᱯ ᱯᱟᱨᱮ ᱮᱱᱮᱡᱮᱜᱼᱟ ᱠᱚ ᱟᱹᱰᱤ ᱡᱳᱨᱥᱳᱨ, ᱯᱩᱨᱟᱹ ᱠᱚ ᱢᱟᱛᱟᱣ ᱪᱟᱵᱟ ᱟᱠᱟᱱᱟ᱾ ᱤᱱᱟᱹ ᱚᱠᱛᱚ ᱨᱮ ᱡᱩᱫᱤ ᱡᱟᱦᱟᱸᱭ ᱜᱮ ᱢᱤᱫᱴᱟᱝ ᱦᱮᱡ ᱠᱟᱛᱮ ᱮ ᱞᱟᱹᱭᱟᱭ, "ᱮ ᱵᱤᱴᱤ, ᱮ ᱫᱟᱫᱟ", ᱡᱟᱦᱟᱸᱭ ᱜᱮ ᱵᱟᱠᱷᱟᱡ ᱮ ᱞᱟᱹᱭᱟ ᱠᱚ, "ᱮ ᱦᱚᱯᱚᱱ ᱵᱟ, ᱚᱲᱟᱜ ᱞᱚ ᱟᱠᱟᱱ ᱛᱟᱯᱮᱭᱟ, ᱪᱚᱞᱚ ᱞᱚᱜᱚᱱ ᱤᱬᱤᱡᱟᱵᱚᱱ᱾" ᱦᱮᱸ? ᱢᱟᱱᱮ ᱯᱩᱥᱤ ᱞᱮᱠᱟ᱾ ᱯᱩᱥᱤ ᱞᱮᱠᱟ ᱚᱱᱮ ᱤᱱᱥᱴᱟᱜᱨᱟᱢ ᱨᱮᱯᱮ ᱧᱮᱞ ᱠᱟᱫᱟ, ᱦᱮᱸ? ᱚᱲᱟᱜ ᱞᱚ ᱟᱠᱟᱱᱟ, ᱦᱮᱸ? ᱴᱷᱤᱠ ᱜᱮᱭᱟ, ᱴᱷᱤᱠ ᱜᱮᱭᱟᱧ ᱪᱟᱞᱟᱜᱼᱟ ᱦᱟᱸᱜ᱾ ᱩᱱᱤ ᱵᱟᱭ ᱵᱩᱡᱷᱟᱹᱣ ᱫᱟᱲᱮᱭᱟᱜᱼᱟ, ᱛᱟᱭᱚᱢ ᱛᱮ ᱞᱟᱹᱭᱟ ᱪᱟᱞᱟᱜ ᱟᱹᱧ᱾ ᱟᱯᱮ ᱪᱮᱫ ᱛᱟᱨᱮᱢ ᱞᱟᱹᱭᱮᱜᱼᱟ, ᱛᱟᱭᱚᱢ ᱛᱮ ᱦᱟᱸᱜ ᱛᱟᱭᱚᱢ ᱛᱮ ᱮᱱᱮᱡ ᱪᱟᱵᱟ ᱞᱮᱱ ᱜᱮ, ᱮᱱᱮᱡ ᱪᱟᱵᱟ ᱠᱟᱛᱮ ᱪᱟᱞᱟᱣ ᱵᱟᱲᱟ ᱛᱮᱫᱚ ᱚᱱᱟ ᱢᱟᱱᱮ ᱩᱱᱟᱹᱜ ᱢᱟᱛᱟᱞ ᱮᱱᱮᱡ ᱨᱮ ᱩᱱᱟᱹᱜ ᱚᱲᱟᱜ ᱫᱚ ᱞᱚ ᱛᱚᱨᱚᱡ ᱪᱟᱵᱟ ᱠᱚᱜᱼᱟ᱾ ᱢᱟᱱᱮ ᱩᱱᱟᱹᱜ ᱠᱚ ᱡᱷᱩᱸᱠ ᱟᱠᱟᱱᱟ, ᱚᱱᱟ ᱞᱟᱹᱭ ᱥᱟᱱᱟᱭᱮᱫ ᱞᱮᱭᱟ, ᱩᱱᱟᱹᱜ ᱠᱚ ᱡᱷᱩᱸᱠ ᱟᱠᱟᱱᱟ᱾ ᱚᱱᱟ ᱢᱩᱰ ᱨᱮ ᱚᱠᱚᱭ ᱦᱚᱸ ᱢᱟᱱᱮ ᱦᱟᱱᱛᱮ ᱚᱲᱟᱜ ᱚᱠᱚᱭᱟᱜ ᱠᱟᱛᱷᱟ ᱦᱚᱸ ᱵᱟᱠᱚ ᱟᱸᱡᱚᱢᱟ᱾ ᱛᱚ ᱱᱚᱜᱼᱚ ᱱᱚᱝᱠᱟ ᱠᱟᱛᱷᱟ ᱡᱟᱹᱦᱩ ᱢᱤᱫᱴᱟᱝ ᱮᱠᱥᱯᱤᱨᱤᱭᱮᱱᱥ ᱧᱟᱢ ᱮᱱᱟ᱾ ᱨᱟᱛ ᱧᱮᱧᱮᱞ ᱞᱮ ᱪᱟᱞᱟᱣ ᱞᱮᱱᱟ᱾ ᱵᱟᱹᱦᱩᱲᱟ ᱨᱟᱛ᱾ ᱵᱟᱹᱦᱩᱲᱟ ᱨᱟᱛ ᱯᱩᱭᱞᱩ ᱨᱟᱛ ᱢᱟ ᱦᱟᱸᱜ ᱢᱟᱲᱟᱝ ᱫᱷᱟᱣ ᱦᱩᱭᱱᱟ᱾ 7-8 ᱫᱤᱱ ᱯᱚᱨᱮ ᱱᱚᱣᱟ ᱵᱟᱹᱦᱩᱲᱟ ᱨᱟᱛ ᱦᱩᱭᱱᱟ᱾ ᱛᱚ ᱨᱟᱛ ᱫᱚ ᱪᱟᱵᱟᱭᱮᱱᱟ᱾ ᱟᱫᱚ ᱵᱟᱝ ᱧᱮᱞ ᱦᱩᱭ ᱞᱮᱱᱟ, ᱪᱟᱞᱟᱣ ᱦᱩᱭᱱᱟ ᱥᱩᱨ ᱨᱮ ᱟᱹᱰᱤ ᱫᱚᱢᱮ ᱵᱷᱤᱲ᱾ ᱟᱨ ᱡᱟᱣ ᱫᱚ ᱚᱱᱠᱟ ᱫᱚ ᱵᱟᱠᱚ ᱵᱷᱤᱲ ᱛᱟᱦᱮᱸᱜᱼᱟ᱾ ᱱᱤᱭᱟᱹ ᱫᱷᱟᱣ ᱫᱚ ᱟᱹᱰᱤ ᱵᱷᱤᱲ᱾ ᱟᱹᱰᱤ ᱵᱷᱤᱲ ᱠᱟᱜᱼᱟ ᱠᱚ ᱱᱚᱣᱟ ᱟᱞᱮ ᱮᱨᱤᱭᱟ ᱨᱮ᱾ ᱡᱟᱭᱦᱳᱠ, ᱮᱱᱡᱚᱭ ᱵᱟᱲᱟ ᱠᱟᱛᱮᱫ ᱦᱮᱡ ᱦᱩᱭᱱᱟ᱾ ᱵᱤᱴᱤ, ᱵᱟᱯᱟᱨᱮ, ᱢᱤᱫᱴᱟᱝ ᱩᱱᱤ ᱡᱤᱨᱟᱯᱮ ᱥᱟᱵ ᱠᱮᱫᱮᱭᱟ ᱪᱩᱯᱤ ᱨᱮ, ᱟᱲᱟᱜ ᱜᱮ ᱵᱟᱭ ᱟᱲᱟᱜ᱾ ᱫᱚᱠᱟᱱ ᱢᱤᱫ ᱦᱮᱧᱚ ᱦᱚᱴᱚᱜ ᱨᱮᱠᱚ ᱛᱚᱞ ᱟᱠᱟᱫ ᱛᱟᱦᱮᱸᱫ, ᱠᱚ ᱟᱠᱟ ᱟᱠᱟᱫᱟ ᱛᱟᱦᱮᱸᱫ᱾ ᱦᱮᱢᱮ ᱦᱮᱢᱮ ᱛᱮ ᱡᱚᱠᱷᱚᱱ ᱵᱤᱴᱤ ᱟᱭᱳ ᱞᱟᱸᱜᱟᱭᱮᱱᱟᱭ, ᱫᱚᱦᱚ ᱠᱮᱫᱮᱭᱟᱭ ᱡᱚᱠᱷᱚᱱ, ᱩᱱᱤ ᱫᱚᱦᱚ ᱵᱟᱲᱟ ᱛᱮᱜᱮ ᱫᱟᱹᱲ ᱥᱮᱱ ᱱᱟᱭ ᱛᱤᱱ ᱠᱷᱚᱡ ᱛᱟᱨᱮ ᱧᱮᱞ ᱵᱚᱨᱟᱛ ᱠᱟᱣᱱᱟᱭ ᱩᱱᱤ ᱫᱚ᱾ ᱫᱟᱹᱲ ᱥᱮᱱ ᱱᱟᱭ, ᱱᱚᱣᱟ ᱦᱚᱴᱚᱜ ᱨᱮ ᱱᱩᱭ ᱢᱟᱠᱚ ᱟᱠᱟ ᱞᱮᱫᱮᱭᱟ, ᱪᱩᱯᱤ ᱢᱟ ᱞᱟᱛᱟᱨ ᱥᱮᱫ ᱨᱮ, ᱪᱩᱯᱤ ᱢᱟᱭ ᱥᱮᱴᱮᱨ ᱠᱮᱫᱼᱟ, ᱱᱚᱝᱠᱟᱭ ᱥᱟᱵ ᱥᱟᱵ ᱠᱮᱜᱼᱟ ᱟᱨ ᱢᱟ ᱜᱚᱦᱚᱲ ᱚᱱᱟ, ᱚᱱᱮ ᱥᱮᱠᱚᱞ ᱠᱚ ᱱᱚᱝᱠᱟ ᱫᱟᱜᱟᱨ ᱫᱟᱜᱟᱨᱮ ᱜᱚᱦᱚᱲ ᱠᱮᱫ ᱛᱟᱠᱚᱣᱟᱭ᱾ ᱟᱧ, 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 ᱟᱧ᱾ ᱟᱧ, ᱟᱧ, ᱟᱧ ᱨᱟᱜ ᱠᱮᱜᱼᱟᱭ, ᱟᱨ ᱵᱟᱫᱽᱫᱷᱚ ᱯᱩᱨᱟᱹ ᱵᱟᱢ ᱦᱟᱛᱟᱣᱮᱭᱟ᱾ ᱞᱟᱥᱴ ᱨᱮ ᱱᱩᱭ ᱞᱤᱧ ᱠᱤᱨᱤᱧ ᱟᱫᱮᱭᱟ 40 ᱴᱟᱠᱟ ᱛᱮ᱾ ᱠᱷᱟᱹᱞᱤ ᱦᱟᱹᱲᱩᱵ ᱟᱹᱜᱩᱭᱮ ᱠᱟᱱᱟ᱾ ᱦᱟᱹᱲᱩᱵ, ᱵᱟᱭᱤᱠ ᱛᱮᱞᱮ ᱪᱟᱞᱟᱣ ᱞᱮᱱᱟ, ᱵᱟᱭᱤᱠ ᱛᱮ ᱩᱱᱤ ᱵᱟᱭ ᱥᱟᱵ ᱦᱚᱪᱚᱣᱟᱜᱼᱟᱭ ᱱᱩᱭ᱾ ᱧᱤᱞ ᱮ ᱧᱩᱨ ᱮᱢᱟᱱᱮᱭᱟᱭ, ᱥᱟᱵ ᱠᱟᱭᱟᱹᱧ ᱢᱤᱫᱴᱟᱝ ᱟᱡ ᱜᱮ ᱱᱚᱝᱠᱟᱭ ᱦᱚᱵᱚᱨ ᱠᱟᱫᱮᱭᱟᱭ᱾ ᱟᱨ ᱢᱟ ᱮᱢ ᱜᱮ ᱵᱟᱭ ᱮᱢᱟ, ᱮᱢ ᱪᱤᱠᱟᱹᱭᱟ ᱟᱫᱚ? ᱵᱟᱯᱟ᱾ ᱦᱮᱡ ᱠᱟᱛᱮ ᱱᱚᱰᱮ ᱚᱲᱟᱜ ᱨᱮ ᱱᱚᱝᱠᱟᱭ ᱫᱚᱢᱮ ᱪᱚᱜ ᱟᱭ ᱠᱟᱱᱟᱭ, ᱠᱷᱟᱹᱞᱤ ᱦᱚᱵᱚᱨ ᱟᱛᱮ ᱜᱤᱛᱤᱡ ᱮᱱᱟᱭ᱾ ᱪᱤᱱᱛᱟᱹ ᱜᱮᱢ ᱵᱩᱡᱷᱟᱹᱣᱟ, ᱱᱤᱛᱚᱜ ᱫᱚ ᱫᱟᱬᱟᱱᱮ ᱩᱴᱷᱟᱹᱣ ᱟᱠᱟᱱᱟ᱾ ᱦᱳᱭ᱾ ᱩᱱᱤ ᱦᱤᱡᱩᱜ ᱠᱷᱟᱱ ᱟᱨᱦᱚᱸ ᱱᱩᱭ ᱜᱮ ᱯᱟᱱᱛᱮᱭᱟᱭ ᱦᱟᱸᱜ, ᱚᱠᱟᱭᱮᱱ ᱛᱤᱧᱟᱭ᱾ ᱱᱩᱭ ᱵᱟᱹᱜᱤ ᱦᱚᱴᱚ ᱠᱟᱫᱮᱭᱟ᱾ ᱱᱟᱣᱟ ᱱᱟᱣᱟ ᱥᱮ, ᱦᱚᱞᱟ ᱜᱮ ᱟᱹᱜᱩ ᱠᱟᱫᱮᱭᱟ, ᱱᱩᱭ ᱫᱚ ᱵᱟᱭ ᱦᱤᱲᱤᱧ ᱠᱟᱫᱮᱭᱟ᱾ ᱦᱳᱭ᱾ ᱢᱟᱨᱮᱜ ᱠᱷᱟᱱ ᱟᱫᱚ ᱦᱟᱸᱜ ᱱᱩᱭ ᱫᱚ ᱪᱟᱯᱟᱫ ᱜᱤᱰᱤᱭᱟ, ᱟᱫᱚ ᱵᱟᱭ ᱠᱩᱥᱤᱭᱟᱭᱟ ᱦᱟᱸᱜ᱾ ᱵᱮᱲᱮ ᱪᱟᱞᱟᱠᱤ᱾ ᱛᱚ ᱴᱷᱤᱠ ᱜᱮᱭᱟ ᱛᱚᱵᱮ, ᱱᱚᱜᱼᱚᱭ ᱱᱚᱣᱟ ᱜᱮᱞᱤᱧ ᱵᱟᱲᱟᱭ ᱦᱚᱪᱚ ᱠᱮᱫ ᱯᱮ ᱛᱟᱵᱚᱱᱟ, ᱚᱠᱟ ᱞᱮᱠᱟ ᱛᱤᱱᱟᱹᱜ ᱵᱷᱤᱲ ᱛᱟᱦᱮᱸ ᱠᱟᱱᱟ, ᱚᱠᱟ ᱞᱮᱠᱟ ᱟᱵᱚ ᱥᱟᱱᱛᱟᱲ ᱦᱚᱲ ᱠᱚ ᱛᱤᱱᱟᱹᱜ ᱢᱚᱥᱜᱩᱞ ᱨᱮᱠᱚ ᱮᱱᱮᱡᱮᱫ ᱛᱟᱦᱮᱸᱜᱼᱟ, ᱨᱟᱛ ᱜᱟᱹᱰᱤ ᱠᱚ ᱚᱠᱟ ᱞᱮᱠᱟ ᱠᱚ ᱜᱚᱦᱚᱲᱮᱫ ᱛᱟᱦᱮᱸᱜᱼᱟ, ᱥᱟᱱᱟᱢ ᱞᱮᱠᱟᱱᱟᱜ ᱡᱷᱚᱞᱚᱠ, ᱱᱟᱥᱮᱱᱟᱜ ᱨᱤᱭᱮᱞ ᱡᱷᱚᱞᱚᱠ ᱵᱚᱱ ᱧᱮᱞ ᱧᱚᱜᱟ᱾ ᱠᱤᱪᱷᱩ ᱜᱟᱱ ᱯᱷᱩᱴᱮᱡᱽ ᱞᱤᱧ ᱩᱴᱷᱟᱹᱣ ᱟᱹᱜᱩ ᱠᱟᱜᱼᱟ᱾ ᱦᱳᱭ᱾ ᱛᱚ ᱫᱮᱞᱟ ᱛᱚᱵᱮ ᱚᱱᱟ ᱡᱷᱚᱞᱚᱠ ᱠᱟᱹᱴᱤᱡ ᱵᱚᱱ ᱧᱮᱞ ᱧᱚᱜ ᱞᱮᱜᱮ᱾ ସେକେଣ୍ଡ ଶ୍ରୀକ୍ଷେତ୍ରକୁ ଯିଏ ତାକୁ ମଝିକୁ ଦେଇଦିଅ, ରାସ୍ତା ମଝିକୁ ଦେଇଦିଅ। ବିନୁ, ସୁନ୍ଦରଗଡ଼ ବାଜାକୁ ଟିକେ ଆଗେଇ ଦିଅ, ରାସ୍ତା ମଝିକୁ ଦେଇଦିଅ। ବିନୁ, ବାଜାଟାକୁ ଆଗେଇ ଦିଅ ଟିକେ, ସୁନ୍ଦରଗଡ଼ ବାଜାକୁ। ବିନୁ, ଆରେ ବାଜାକୁ ଟିକେ ଆଗାଅ। ସୁନ୍ଦରଗଡ଼ ବାଜାକୁ ଟିକେ ଆଗେଇ ଦିଅ। ରହ ବିନୁ, ଟିକେ ସୁନ୍ଦରଗଡ଼ ବାଜାକୁ ମଝିକୁ ଦେଇଦିଅ, ମଝିକୁ ଆଗେଇ ଦେଇକି। ଯେଉଁମାନେ ପୂଜା ଦେଇଥିଲେ, ଶୀଘ୍ର ଶୀଘ୍ର ନନା ଟିକେ ପୂଜା କରନ୍ତୁ। ବନ୍ଦ ହେଇଛି ନା କଣ ଦେଖନ୍ତୁ। ବିନୁ, ସବୁ ବାଜା ପାଖରେ ରୁହ, ବାଜା ଯେମିତି ବନ୍ଦ ହବନି। କମିଟି ଦାୟିତ୍ୱ ଯେମିତି ଉତ୍ତର କରିବ। ବାଜା ତଳେ ତଳେ ରଥ ପଡ଼ିବେ। ᱛᱚ ᱜᱟᱛᱮ ᱠᱚ, ᱧᱮᱞ ᱠᱮᱫ ᱛᱟᱵᱚᱱᱟ ᱯᱮ ᱨᱟᱛ ᱜᱟᱹᱰᱤ᱾ ᱟᱨ ᱟᱯᱮ ᱥᱮᱫ ᱨᱟᱛ ᱠᱚᱠᱚ ᱜᱚᱦᱚᱲ ᱠᱟᱜ ᱠᱷᱟᱱ ᱠᱚᱢᱮᱱᱴ ᱠᱟᱛᱮᱫ ᱵᱟᱲᱟᱭ ᱦᱚᱪᱚ ᱞᱤᱧ ᱯᱮ᱾ ᱟᱨ ᱜᱚᱦᱚᱲ ᱠᱟᱜ ᱢᱟᱱᱮ ᱜᱚᱦᱚᱲ, ᱡᱟᱦᱟᱸᱭ ᱜᱚᱦᱚᱲ ᱠᱟᱛᱷᱟ ᱠᱚ ᱜᱚᱦᱚᱲᱟ, ᱟᱨ ᱧᱮᱧᱮᱞ ᱠᱚ ᱢᱟ ᱟᱹᱰᱤ ᱜᱟᱱ ᱵᱚᱱ ᱥᱮᱱᱚᱜ ᱜᱮᱭᱟ ᱥᱮ᱾ ᱦᱳᱭ, ᱡᱚᱛᱚ ᱜᱮ᱾ ᱛᱚ ᱵᱮᱝᱜᱚᱞ ᱠᱚᱨᱮ ᱦᱚᱸ ᱟᱭᱢᱟ ᱜᱟᱱ ᱠᱚ ᱜᱚᱦᱚᱲ ᱜᱮᱭᱟ, ᱟᱹᱰᱤ ᱜᱟᱱ ᱡᱟᱭᱜᱟ ᱨᱮ ᱟᱸᱡᱚᱢ ᱵᱟᱲᱟ ᱦᱩᱭ ᱟᱠᱟᱱᱟ᱾ ᱱᱤᱭᱟᱹ ᱫᱷᱟᱣᱟᱜ ᱨᱟᱛ ᱜᱟᱹᱰᱤ ᱜᱚᱦᱚᱲ ᱠᱚᱯᱮ ᱧᱮᱞ ᱠᱟᱜᱼᱟ ᱥᱮ ᱵᱟᱝᱟ, ᱪᱟᱞᱟᱣ ᱟᱯᱮ ᱥᱮ ᱵᱟᱝᱟ? ᱴᱷᱤᱠ ᱜᱮᱭᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾